ᱛᱚ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ ᱟᱹᱞᱤᱧᱟᱜ ᱪᱮᱱᱮᱞ ᱛᱮ ᱥᱟᱹᱜᱩᱱ ᱫᱟᱨᱟᱢ᱾ ᱛᱚ ᱛᱮᱦᱮᱧᱟᱜ ᱵᱷᱤᱰᱤᱭᱳ ᱨᱮᱵᱚᱱ ᱧᱮᱞᱟ ᱟᱵᱚ ᱚᱠᱟ ᱞᱮᱠᱟᱛᱮ ᱚᱱᱟ ᱚᱞ ᱪᱤᱠᱤ ᱩᱥᱟᱹᱨᱟ ᱚᱞ ᱨᱮ ᱯᱟᱨᱴᱤᱥᱤᱯᱮᱴ ᱵᱚᱱ ᱦᱟᱛᱟᱣ ᱫᱟᱲᱮᱭᱟᱜᱼᱟ᱾ ᱛᱚ ᱯᱟᱨᱴᱤᱥᱤᱯᱮᱴ ᱢᱟᱵᱚᱱ ᱦᱟᱛᱟᱣᱮᱫᱼᱟ, ᱢᱮᱱᱠᱷᱟᱱ ᱫᱚ ᱚᱱᱟ ᱯᱷᱚᱨᱢ ᱪᱮᱫ ᱞᱮᱠᱟ ᱨᱮᱵᱚᱱ ᱯᱷᱤᱞᱟᱯᱟ, ᱚᱱᱟ ᱜᱮ ᱦᱩᱭᱩᱜ ᱠᱟᱱᱟ ᱢᱮᱱ ᱢᱩᱠᱷᱭᱟᱹ ᱠᱟᱹᱢᱤ ᱫᱚ᱾ ᱦᱚᱞᱟ ᱢᱤᱫᱴᱟᱝ ᱵᱷᱤᱰᱤᱭᱳ ᱞᱤᱧ ᱟᱯᱞᱳᱰ ᱞᱮᱫ ᱛᱟᱦᱮᱸᱫ, ᱛᱚ ᱚᱱᱟ ᱨᱮᱫᱚ ᱱᱟᱦᱟᱜ ᱞᱤᱧ ᱞᱟᱹᱭ ᱞᱮᱜᱼᱟ ᱡᱮ ᱚᱱᱟ ᱚᱞ ᱪᱤᱠᱤ ᱩᱥᱟᱹᱨᱟ ᱚᱞ ᱨᱮ ᱪᱮᱫ ᱞᱮᱠᱟ ᱯᱟᱨᱴᱤᱥᱤᱯᱮᱴ ᱯᱮ ᱟᱨ ᱨᱩᱞ ᱨᱮᱜᱩᱞᱮᱥᱚᱱ ᱤᱫᱤ ᱠᱟᱛᱮ ᱞᱤᱧ ᱵᱮᱱᱟᱣ ᱞᱮᱜᱼᱟ᱾ ᱡᱩᱫᱤ ᱚᱱᱟ ᱵᱷᱤᱰᱤᱭᱳ ᱵᱟᱯᱮ ᱧᱮᱞ ᱟᱠᱟᱫ ᱠᱷᱟᱱ ᱟᱹᱞᱤᱧᱟᱜ ᱰᱤᱥᱠᱨᱤᱯᱥᱚᱱ ᱨᱮ ᱞᱤᱝᱠ ᱞᱤᱧ ᱮᱢ ᱟᱠᱟᱫᱼᱟ, ᱚᱸᱰᱮ ᱠᱷᱚᱱ ᱰᱟᱭᱨᱮᱠᱴ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱚᱱᱟ ᱱᱟᱦᱟᱜ ᱚᱞ ᱪᱤᱠᱤ ᱩᱥᱟᱹᱨᱟ ᱚᱞ ᱨᱮ ᱚᱠᱚᱭ ᱡᱩᱫᱤ ᱯᱟᱨᱴᱤᱥᱤᱯᱮᱴ ᱦᱟᱛᱟᱣ ᱥᱟᱱᱟᱭᱮᱫ ᱛᱟᱵᱚᱱ ᱯᱮ ᱠᱷᱟᱱ, ᱛᱚ ᱚᱱᱟ ᱞᱟᱹᱜᱤᱫ ᱪᱮᱫ ᱞᱮᱠᱟᱨᱮ ᱯᱷᱚᱨᱢ ᱯᱮ ᱯᱷᱤᱞᱟᱯᱟ ᱟᱨ ᱚᱠᱟᱨᱮ ᱚᱱᱟ ᱯᱷᱚᱨᱢ ᱯᱮ ᱧᱟᱢᱟ, ᱚᱱᱟ ᱯᱩᱨᱟᱹ ᱯᱷᱩᱞ ᱰᱤᱴᱮᱞᱥ ᱱᱚᱣᱟ ᱥᱠᱨᱤᱱ ᱨᱮᱠᱚᱨᱰ ᱥᱟᱶ ᱱᱤᱛᱚᱜ ᱤᱧ ᱫᱮᱠᱷᱟᱣ ᱯᱮ ᱞᱟᱹᱜᱤᱫ᱾ ᱛᱚ ᱚᱱᱟ ᱵᱷᱤᱰᱤᱭᱳ ᱯᱩᱨᱟᱹ ᱧᱮᱞ ᱛᱟᱵᱚᱱ ᱯᱮ ᱟᱨ ᱚᱱᱟ ᱥᱟᱶᱛᱮ ᱚᱱᱟ ᱱᱟᱦᱟᱜ ᱯᱮ ᱚᱞ ᱫᱚ, ᱚᱱᱟ ᱚᱞ ᱠᱟᱛᱮ ᱚᱠᱟ ᱞᱮᱠᱟ ᱯᱮ ᱯᱷᱳᱴᱳᱭᱟ, ᱚᱠᱟ ᱞᱮᱠᱟ ᱯᱮ PDF ᱯᱮ ᱠᱚᱱᱵᱷᱟᱨᱴᱟ, ᱚᱱᱟ ᱦᱚᱸ ᱯᱩᱨᱟᱹ ᱠᱚᱢᱯᱞᱤᱴ ᱯᱨᱚᱥᱮᱥ ᱱᱚᱣᱟ ᱵᱷᱤᱰᱤᱭᱳ ᱨᱮᱞᱤᱧ ᱫᱮᱠᱷᱟᱣ ᱠᱟᱜᱼᱟ᱾ ᱟᱨ ᱚᱱᱟ ᱧᱮᱞ ᱛᱟᱵᱚᱱ ᱯᱮ, ᱮᱱᱠᱷᱟᱱ ᱯᱮ ᱵᱟᱲᱟᱭ ᱫᱟᱲᱮᱭᱟᱜᱼᱟ᱾ ᱡᱟᱹᱥᱛᱤ ᱵᱟᱝ ᱵᱤᱞᱚᱢ ᱠᱟᱛᱮ ᱚᱱᱟ ᱵᱚᱱ ᱧᱮᱞᱟ᱾ ᱛᱚ ᱫᱮᱞᱟ ᱵᱚᱱ ᱪᱟᱞᱟᱣ ᱞᱮᱱ ᱜᱮ᱾ ᱛᱚ ᱪᱮᱫ ᱯᱳᱭᱞᱳ ᱨᱮᱫᱚ ᱵᱚᱱ ᱧᱮᱞᱟ ᱚᱱᱟ ᱯᱷᱳᱴᱳ ᱠᱟᱛᱮ ᱪᱮᱫ ᱞᱮᱠᱟ PDF ᱯᱮ ᱠᱚᱱᱵᱷᱟᱨᱴᱟ, ᱚᱱᱟ ᱤᱫᱤ ᱠᱟᱛᱮ ᱢᱤᱫᱴᱟᱝ ᱥᱠᱨᱤᱱ ᱨᱮᱠᱚᱨᱰ ᱡᱟᱥᱴ ᱞᱤᱧ ᱫᱮᱠᱷᱟᱣ ᱠᱟᱜᱼᱟ᱾ ᱚᱱᱟ ᱠᱟᱛᱮ ᱠᱚᱢᱯᱞᱤᱴ ᱧᱮᱞ ᱯᱮ, ᱮᱱᱠᱷᱟᱱ ᱯᱮ ᱵᱟᱲᱟᱭ ᱫᱟᱲᱮᱭᱟᱜᱼᱟ᱾ ᱤᱱᱟᱹ ᱛᱟᱭᱚᱢ ᱵᱚᱱ ᱧᱮᱞᱟ ᱚᱱᱟ ᱯᱷᱚᱨᱢ ᱪᱮᱫ ᱞᱮᱠᱟ ᱵᱚᱱ ᱯᱷᱤᱞᱟᱯᱟ᱾ ᱛᱚ ᱫᱮᱞᱟ ᱚᱱᱟ ᱰᱚᱠᱩᱢᱮᱱᱴ ᱪᱮᱫ ᱞᱮᱠᱟ ᱨᱮᱵᱚᱱ ᱯᱷᱳᱴᱳᱭᱟ ᱟᱨ ᱵᱟᱝᱠᱷᱟᱱ PDF ᱨᱮ ᱪᱮᱫ ᱞᱮᱠᱟ ᱵᱚᱱ ᱠᱚᱱᱵᱷᱟᱨᱴᱟ᱾ ᱛᱚ ᱚᱱᱟ ᱞᱟᱹᱜᱤᱫ ᱛᱮᱠᱷᱟᱱ ᱫᱚ ᱯᱳᱭᱞᱳ ᱨᱮ ᱟᱯᱮ ᱯᱞᱮ ᱥᱴᱳᱨ ᱳᱯᱮᱱ ᱢᱮ᱾ ᱯᱞᱮ ᱥᱴᱳᱨ ᱳᱯᱮᱱ ᱠᱟᱛᱮ ᱟᱹᱞᱤᱧ ᱯᱞᱮ ᱥᱴᱳᱨ ᱨᱤᱧ ᱤᱭᱟᱹ ᱠᱮᱜᱼᱟ᱾ ᱯᱞᱮ ᱥᱴᱳᱨ ᱨᱮ ᱪᱟᱞᱟᱣ ᱠᱟᱛᱮ ᱚᱸᱰᱮ ᱰᱚᱠᱩᱢᱮᱱᱴ ᱥᱠᱮᱱᱟᱨ ᱯᱮ ᱥᱟᱨᱪᱟ᱾ ᱰᱚᱠᱩᱢᱮᱱᱴ ᱥᱠᱮᱱᱟᱨ ᱥᱟᱨᱪ ᱠᱟᱛᱮ ᱱᱚᱣᱟ ᱯᱳᱭᱞᱳ ᱨᱮ ᱵᱟᱝᱠᱷᱟᱱ ᱥᱮᱠᱮᱱᱰ ᱨᱮ ᱡᱟᱦᱟᱸ ᱦᱤᱡᱩᱜᱼᱟ ᱚᱱᱟᱜᱮ ᱤᱱᱥᱴᱚᱞ ᱛᱟᱵᱚᱱ ᱯᱮ᱾ ᱟᱹᱞᱤᱧ ᱚᱞᱨᱮᱰᱤ ᱞᱤᱧ ᱤᱱᱥᱴᱚᱞ ᱦᱩᱭ ᱠᱟᱜᱼᱟ᱾ ᱤᱱᱥᱴᱚᱞ ᱠᱟᱛᱮ ᱚᱱᱟ ᱞᱤᱧ ᱳᱯᱮᱱᱮᱜᱼᱟ᱾ ᱡᱮᱦᱮᱛᱩ ᱟᱹᱞᱤᱧ ᱞᱤᱧ ᱤᱱᱥᱴᱚᱞ ᱦᱩᱭ ᱠᱟᱜᱼᱟ, ᱚᱱᱟ ᱞᱤᱧ ᱳᱯᱮᱱᱮᱜᱼᱟ᱾ ᱳᱯᱮᱱ ᱞᱮᱠᱷᱟᱱ ᱱᱚᱝᱠᱟ ᱦᱤᱡᱩᱜᱼᱟ᱾ ᱡᱮᱦᱮᱛᱩ ᱟᱹᱞᱤᱧ ᱫᱚ ᱯᱷᱳᱞᱰᱟᱨ ᱞᱤᱧ ᱢᱟᱲᱟᱝ ᱞᱤᱧ ᱠᱨᱤᱭᱮᱴ ᱦᱩᱭ ᱠᱟᱜᱼᱟ, ᱚᱱᱟ ᱠᱷᱟᱹᱛᱤᱨ ᱱᱚᱝᱠᱟ ᱫᱮᱠᱷᱟᱜᱼᱟ᱾ ᱟᱯᱮ ᱢᱤᱫᱴᱟᱝ ᱯᱷᱳᱞᱰᱟᱨ ᱠᱨᱤᱭᱮᱴ ᱯᱮ, ᱱᱚᱸᱰᱮ ᱠᱷᱚᱱ ᱪᱟᱞᱟᱣ ᱠᱟᱛᱮ ᱱᱚᱸᱰᱮ ᱠᱨᱤᱭᱮᱴ ᱯᱷᱳᱞᱰᱟᱨ, ᱚᱸᱰᱮ ᱠᱷᱚᱱ ᱪᱟᱞᱟᱣ ᱠᱟᱛᱮ ᱯᱮ ᱵᱮᱱᱟᱣ ᱫᱟᱲᱮᱭᱟᱜᱼᱟ᱾ ᱟᱨ ᱟᱹᱞᱤᱧ ᱡᱮᱦᱮᱛᱩ ᱢᱤᱫᱴᱮᱱ ᱞᱤᱧ ᱵᱮᱱᱟᱣ ᱦᱩᱭ ᱠᱟᱜᱼᱟ ᱚᱞᱪᱤᱠᱤ, ᱛᱚ ᱱᱚᱰᱮ ᱱᱚᱝᱠᱟ ᱫᱮᱠᱷᱟᱜᱼᱟ᱾ ᱚᱱᱟ ᱢᱟᱲᱟᱝ ᱨᱮ ᱢᱤᱫᱴᱮᱱ ᱞᱤᱧ ᱯᱷᱳᱴᱳ ᱞᱮᱫ ᱛᱟᱦᱮᱸᱫ᱾ ᱛᱚ ᱚᱱᱟ ᱱᱤᱛᱚᱜ ᱪᱮᱫ ᱞᱮᱠᱟ ᱯᱮ ᱯᱷᱳᱴᱳᱭᱟ, ᱡᱟᱦᱟᱸ ᱯᱮ ᱚᱞ ᱟᱠᱟᱫᱼᱟ ᱚᱱᱟ ᱪᱮᱫ ᱞᱮᱠᱟ ᱯᱮ ᱯᱷᱳᱴᱳᱭᱟ᱾ ᱛᱚ ᱞᱟᱛᱟᱨ ᱨᱮ ᱠᱮᱢᱮᱨᱟ ᱟᱨ ᱜᱮᱞᱟᱨᱤ ᱤᱢᱮᱡᱽ ᱮᱢ ᱟᱠᱟᱫᱟ, ᱚᱱᱟ ᱨᱮ ᱠᱞᱤᱠ ᱛᱟᱵᱚᱱ ᱯᱮ᱾ ᱚᱱᱟ ᱜᱮᱞᱟᱨᱤ ᱞᱤᱧ, ᱠᱮᱢᱮᱨᱟ ᱨᱮᱞᱤᱧ ᱠᱞᱤᱠ ᱠᱮᱜᱼᱟ, ᱱᱚᱝᱠᱟ ᱦᱮᱡ ᱮᱱᱟ ᱤᱱᱴᱟᱨᱯᱷᱮᱥ᱾ ᱛᱚ ᱱᱚᱰᱮ ᱰᱟᱭᱨᱮᱠᱴ ᱠᱮᱢᱮᱨᱟ ᱳᱯᱮᱱᱚᱜᱼᱟ᱾ ᱟᱯᱮ ᱚᱱᱟ ᱚᱠᱟ ᱨᱮᱯᱮ ᱚᱞ ᱟᱠᱟᱫᱼᱟ, ᱯᱞᱟᱥ ᱮᱢ ᱠᱟᱛᱮ ᱪᱚᱨᱚᱠ ᱧᱚᱜ ᱯᱩᱥᱴᱟᱹᱣ ᱥᱟᱺᱦᱤᱡ ᱟᱯᱮ ᱯᱷᱳᱴᱳᱭ ᱛᱟᱵᱚᱱ ᱯᱮ᱾ ᱟᱹᱞᱤᱧ ᱞᱤᱧ ᱯᱷᱳᱴᱳ ᱠᱮᱜᱼᱟ᱾ ᱛᱟᱨᱯᱚᱨᱮ ᱚᱱᱟ ᱚᱴᱳᱢᱮᱴᱤᱠᱞᱤ ᱮᱰᱡᱟᱥᱴ ᱤᱫᱤᱜᱼᱟ᱾ ᱚᱴᱳᱢᱮᱴᱤᱠᱞᱤ ᱮᱰᱡᱟᱥᱴ ᱤᱫᱤ ᱞᱮᱠᱷᱟᱱ ᱫᱚ ᱚᱱᱟ ᱠᱚᱱᱴᱤᱱᱤᱭᱩ ᱛᱟᱵᱚᱱ ᱯᱮ᱾ ᱡᱩᱫᱤ ᱵᱟᱨᱭᱟ ᱯᱮᱡᱽ ᱯᱮ ᱚᱞ ᱟᱠᱟᱫ ᱠᱷᱟᱱ, ᱮᱱᱠᱷᱟᱱ ᱟᱨᱦᱚᱸ ᱟᱨ ᱢᱤᱫᱴᱟᱝ ᱯᱮᱡᱽ ᱯᱷᱳᱴᱳᱭ ᱛᱟᱵᱚᱱ ᱯᱮ᱾ ᱚᱱᱟᱞᱤᱧ ᱯᱷᱳᱴᱳ ᱠᱮᱜᱼᱟ᱾ ᱛᱚ ᱦᱩᱭᱱᱟ᱾ ᱱᱤᱛᱚᱜ ᱧᱮᱞ ᱯᱮ, ᱟᱡ ᱛᱮᱜᱮ ᱚᱴᱳᱢᱮᱴᱤᱠᱞᱤ ᱥᱟᱭᱤᱡᱽ ᱤᱫᱤ ᱠᱮᱜᱼᱟ᱾ ᱛᱚ ᱠᱚᱱᱴᱤᱱᱤᱭᱩ ᱠᱮᱜᱼᱟ ᱞᱤᱧ᱾ ᱠᱚᱱᱴᱤᱱᱤᱭᱩ ᱠᱟᱛᱮ ᱱᱚᱰᱮ ᱞᱟᱛᱟᱨ ᱨᱮ ᱴᱤᱠ ᱪᱤᱱᱦᱟᱹ ᱮᱢ ᱟᱠᱟᱫᱟ, ᱚᱱᱟ ᱴᱤᱠ ᱪᱤᱱᱦᱟᱹ ᱨᱮ ᱠᱞᱤᱠ ᱛᱟᱵᱚᱱ ᱯᱮ᱾ ᱚᱴᱳᱢᱮᱴᱤᱠᱞᱤ ᱟᱡ ᱠᱞᱤᱱ ᱮᱱᱰ ᱱᱤᱴ ᱜᱚᱫ ᱠᱟᱫᱟᱭ, ᱡᱟᱦᱟᱸ ᱞᱮᱠᱟ ᱯᱷᱟᱨᱪᱟ ᱯᱷᱟᱹᱨᱪᱤ ᱜᱚᱫ ᱠᱟᱫᱟᱭ᱾ ᱛᱚ ᱱᱤᱛᱚᱜ ᱚᱱᱟ ᱪᱮᱫ ᱞᱮᱠᱟ ᱯᱮ ᱥᱮᱵᱷᱟ PDF ᱨᱮ? ᱞᱟᱛᱟᱨ ᱨᱮ ᱮᱢ ᱟᱠᱟᱱ ᱫᱚ ᱥᱮᱵᱷ, ᱚᱱᱟ ᱥᱮᱵᱷ ᱨᱮ ᱠᱞᱤᱠ ᱛᱟᱵᱚᱱ ᱯᱮ᱾ ᱛᱚ ᱱᱚᱰᱮ ᱱᱟᱦᱟᱜ ᱵᱟᱨᱭᱟ ᱚᱯᱥᱚᱱ ᱦᱤᱡᱩᱜᱼᱟ᱾ ᱵᱟᱨᱭᱟ ᱚᱯᱥᱚᱱ ᱞᱟᱹᱜᱤᱫ ᱪᱮᱫ ᱞᱮᱠᱟ ᱥᱮᱵᱷ ᱚᱱᱞᱤ ᱫᱤᱥ ᱯᱷᱟᱭᱤᱞ, ᱡᱟᱦᱟᱸ ᱡᱩᱫᱤ ᱢᱤᱫᱴᱤᱡ ᱯᱮᱡᱽ ᱜᱮ ᱠᱷᱟᱱ ᱫᱚ ᱥᱮᱵᱷ ᱚᱱᱞᱤ ᱫᱤᱥ ᱯᱷᱟᱭᱤᱞ ᱨᱮ ᱠᱞᱤᱠ ᱯᱮ᱾ ᱡᱩᱫᱤ ᱵᱟᱨᱭᱟ ᱯᱮᱭᱟ ᱢᱮᱱᱟᱜ ᱠᱷᱟᱱ ᱫᱚ ᱮᱱᱠᱷᱟᱱ ᱞᱟᱛᱟᱨ ᱨᱮ ᱥᱮᱵᱷ ᱮᱱᱴᱟᱭᱟᱨ ᱰᱚᱠᱩᱢᱮᱱᱴᱥ ᱨᱮ ᱠᱞᱤᱠ ᱛᱟᱵᱚᱱ ᱯᱮ᱾ ᱛᱚ ᱟᱹᱞᱤᱧ ᱫᱚ ᱡᱮᱦᱮᱛᱩ ᱵᱟᱨᱭᱟᱜ ᱛᱟᱹᱞᱤᱧᱟ, ᱥᱮᱵᱷ ᱮᱱᱴᱟᱭᱟᱨ ᱰᱚᱠᱩᱢᱮᱱᱴᱥ ᱯᱷᱟᱭᱤᱞ ᱨᱮᱞᱤᱧ ᱠᱞᱤᱠ ᱠᱮᱜᱼᱟ᱾ ᱛᱚ ᱱᱚᱝᱠᱟ ᱦᱤᱡᱩᱜᱼᱟ᱾ ᱱᱚᱰᱮ ᱰᱚᱠᱩᱢᱮᱱᱴ ᱥᱠᱮᱱᱟᱨ, ᱡᱟᱦᱟᱸ ᱡᱟᱱᱩᱣᱟᱨᱤ 13 ᱚᱞ ᱟᱠᱟᱱᱟ, ᱡᱮ ᱚᱸᱰᱮ ᱞᱟᱥᱴ ᱨᱮ ᱱᱚᱣᱟ ᱛᱷᱨᱤ ᱜᱟᱨ, ᱢᱟᱱᱮ ᱯᱮᱭᱟ ᱜᱟᱨ, ᱚᱱᱠᱟᱱ ᱯᱮᱱ ᱪᱤᱱᱦᱟᱹ ᱮᱢ ᱟᱠᱟᱫᱟ, ᱚᱱᱟ ᱯᱮᱱ ᱪᱤᱱᱦᱟᱹ ᱨᱮ ᱠᱞᱤᱠ ᱛᱟᱵᱚᱱ ᱯᱮ᱾ ᱚᱸᱰᱮ ᱠᱷᱟᱱ ᱱᱚᱰᱮ ᱨᱤᱱᱮᱢ ᱦᱩᱭᱩᱜᱼᱟ ᱚᱱᱟ ᱰᱚᱠᱩᱢᱮᱱᱴ ᱨᱮᱱᱟᱜ ᱱᱮᱢ᱾ ᱮᱱᱠᱷᱟᱱ ᱫᱚ ᱱᱚᱰᱮ ᱡᱟᱦᱟᱱᱟᱜ ᱜᱮ ᱚᱞ ᱯᱮ᱾ ᱟᱹᱞᱤᱧ ᱞᱤᱧ ᱚᱞ ᱠᱮᱜᱼᱟ ᱫᱷᱚᱨᱚ ᱡᱮ ᱠᱚᱢᱯᱤᱴᱤᱥᱚᱱ, ᱟᱯᱮ ᱡᱟᱦᱟᱱᱟᱜ ᱜᱮ ᱚᱞ ᱯᱮ᱾ ᱠᱚᱢᱯᱤᱴᱤᱥᱚᱱ ᱞᱤᱧ ᱚᱞ ᱠᱮᱜᱼᱟ, ᱳᱠᱮ ᱠᱮᱜᱼᱟ ᱞᱤᱧ᱾ ᱳᱠᱮ ᱠᱟᱛᱮ ᱱᱚᱰᱮ ᱵᱟᱨᱭᱟ ᱚᱯᱥᱚᱱ ᱦᱮᱡ ᱮᱱᱟ, ᱥᱮᱵᱷ ᱮᱡᱽ PDF, ᱚᱸᱰᱮ ᱦᱮᱡ ᱟᱠᱟᱱᱟ PDF ᱟᱨ JPG᱾ ᱡᱮᱦᱮᱛᱩ ᱟᱵᱚ PDF ᱨᱮᱵᱚᱱ ᱠᱚᱱᱵᱷᱟᱨᱴᱟ, ᱮᱱᱠᱷᱟᱱ ᱫᱚ PDF ᱨᱮᱜᱮ ᱛᱟᱦᱮᱸ ᱦᱚᱪᱚᱱᱚᱜ, ᱟᱨ ᱵᱟᱠᱷᱟᱱ JPG ᱠᱷᱟᱱ ᱫᱚ JPG᱾ ᱮᱱᱠᱷᱟᱱ ᱟᱵᱚ ᱫᱚ PDF ᱨᱮᱜᱮ ᱠᱚᱨᱟᱣ ᱟᱵᱚᱱ᱾ ᱛᱚ ᱚᱱᱟ ᱨᱮᱜᱮ ᱚᱯᱥᱚᱱ ᱨᱮᱜᱮ ᱛᱟᱦᱮᱱᱟ᱾ ᱛᱟᱨᱯᱚᱨᱮ ᱤᱱᱴᱟᱨᱱᱟᱞ ᱥᱴᱳᱨᱮᱡᱽ ᱡᱟᱦᱟᱸ ᱚᱞ ᱟᱠᱟᱱᱟ, ᱚᱸᱰᱮ ᱠᱞᱤᱠ ᱛᱟᱵᱚᱱ ᱯᱮ᱾ ᱤᱱᱴᱟᱨᱱᱟᱞ ᱥᱴᱳᱨᱮᱡᱽ ᱨᱮ ᱪᱟᱞᱟᱣ ᱠᱟᱛᱮ ᱚᱠᱟ ᱯᱷᱳᱞᱰᱟᱨ ᱨᱮᱯᱮ ᱥᱮᱵᱷᱟ᱾ ᱡᱮᱦᱮᱛᱩ ᱟᱹᱞᱤᱧ ᱢᱤᱫᱴᱟᱝ ᱡᱩᱫᱤ ᱱᱚᱰᱮ ᱢᱮᱱᱟᱜ ᱞᱤᱧᱟ, ᱛᱚ ᱢᱤᱫᱴᱟᱝ ᱚᱠᱟ ᱯᱷᱳᱞᱰᱟᱨ ᱨᱮᱯᱮ ᱥᱮᱵᱷᱟ, ᱱᱚᱰᱮ ᱢᱤᱫᱴᱟᱝ ᱯᱷᱳᱞᱰᱟᱨ ᱵᱮᱱᱟᱣ ᱯᱮ, ᱪᱮᱛᱟᱱ ᱨᱮ ᱯᱷᱳᱞᱰᱟᱨ ᱯᱞᱟᱥ ᱮᱢ ᱠᱟᱫᱟ, ᱚᱸᱰᱮ ᱡᱟᱦᱟᱱᱟᱜ ᱚᱞᱪᱤᱠᱤ ᱚᱞᱟᱜ ᱯᱮ᱾ ᱚᱞᱪᱤᱠᱤ ᱢᱮᱱᱛᱮ ᱳᱠᱮ᱾ ᱮᱱᱠᱷᱟᱱ ᱫᱚ ᱱᱚᱰᱮ ᱚᱱᱟ ᱫᱚ ᱤᱭᱩᱡᱽ ᱫᱤᱥ ᱯᱷᱳᱞᱰᱟᱨ ᱨᱮ ᱠᱞᱤᱠ ᱛᱟᱵᱚᱱ ᱯᱮ, ᱮᱞᱟᱣ᱾ ᱛᱚ ᱚᱱᱟ ᱠᱟᱹᱢᱤ ᱦᱚᱨᱟ ᱪᱟᱵᱟᱭᱮᱱᱟ᱾ ᱱᱤᱛᱚᱜ ᱚᱱᱟ ᱪᱮᱫ ᱞᱮᱠᱟ ᱨᱮ ᱦᱟᱸᱰᱮ ᱯᱮ ᱥᱟᱵᱢᱤᱴᱟ, ᱛᱚ ᱫᱮᱞᱟ ᱵᱚᱱ ᱧᱮᱞᱟ᱾ ᱛᱚ ᱱᱤᱛᱚᱜ ᱵᱚᱱ ᱧᱮᱞᱟ ᱚᱱᱟ ᱯᱷᱚᱨᱢ ᱪᱮᱫ ᱞᱮᱠᱟ ᱵᱚᱱ ᱯᱷᱤᱞᱟᱯᱟ, ᱥᱟᱶᱛᱮ ᱚᱱᱟ ᱰᱚᱠᱩᱢᱮᱱᱴ ᱪᱮᱫ ᱞᱮᱠᱟ ᱵᱚᱱ ᱟᱯᱞᱳᱰᱟ᱾ ᱛᱚ ᱰᱚᱠᱩᱢᱮᱱᱴ ᱢᱟᱱᱮ ᱱᱟᱦᱟᱜ ᱡᱟᱦᱟᱸ ᱵᱚᱱ ᱚᱞ ᱟᱠᱟᱫᱼᱟ, ᱚᱱᱟ ᱡᱤᱱᱤᱥᱴᱟ ᱪᱮᱫ ᱞᱮᱠᱟ ᱵᱚᱱ ᱟᱯᱞᱳᱰᱟ᱾ ᱛᱚ ᱫᱮᱞᱟ ᱵᱚᱱ ᱧᱮᱞᱟ᱾ ᱟᱹᱞᱤᱧ ᱡᱟᱦᱟᱸ ᱚᱱᱟ ᱞᱤᱝᱠ ᱨᱮᱞᱤᱧ ᱠᱞᱤᱠᱟ, ᱟᱨ ᱟᱯᱮ ᱡᱩᱫᱤ ᱚᱠᱟ ᱞᱤᱝᱠ ᱯᱮ ᱧᱟᱢ ᱟᱠᱟᱫ, ᱚᱱᱟ ᱞᱤᱝᱠ ᱨᱮ ᱠᱞᱤᱠ ᱛᱟᱵᱚᱱ ᱯᱮ᱾ ᱚᱱᱟ ᱟᱹᱞᱤᱧ ᱚᱱᱟ ᱞᱤᱝᱠ ᱨᱮᱞᱤᱧ ᱠᱞᱤᱠᱮᱜᱼᱟ᱾ ᱟᱨ ᱞᱤᱝᱠ ᱨᱮ ᱡᱮᱦᱮᱛᱩ ᱱᱚᱰᱮ ᱢᱤᱫᱴᱟᱝ ᱞᱤᱝᱠ ᱢᱮᱱᱟᱜᱼᱟ, ᱚᱱᱟ ᱞᱤᱝᱠ ᱨᱮ ᱞᱤᱧ ᱠᱞᱤᱠ ᱠᱮᱜᱼᱟ᱾ ᱞᱤᱝᱠ ᱨᱮ ᱠᱞᱤᱠ ᱞᱮᱠᱷᱟᱱ ᱱᱚᱝᱠᱟ ᱤᱱᱴᱟᱨᱯᱷᱮᱥ ᱦᱤᱡᱩᱜᱼᱟ᱾ ᱱᱚᱝᱠᱟ ᱤᱱᱴᱟᱨᱯᱷᱮᱥ ᱦᱤᱡᱩᱜᱼᱟ᱾ ᱱᱚᱝᱠᱟ ᱦᱮᱡ ᱞᱮᱱᱠᱷᱟᱱ ᱫᱚ ᱟᱹᱞᱤᱧ ᱡᱟᱥᱴ ᱱᱚᱰᱮ ᱢᱤᱫᱴᱟᱝ ᱢᱮᱞ ᱟᱭᱰᱤ ᱞᱤᱧ ᱪᱮᱧᱡᱽ ᱞᱮᱜᱮ᱾ ᱡᱩᱫᱤ ᱢᱮᱞ ᱟᱭᱰᱤ ᱞᱤᱧ ᱪᱮᱧᱡᱽ ᱠᱮᱜᱼᱟ, ᱱᱚᱝᱠᱟ ᱪᱮᱧᱡᱽ ᱠᱟᱛᱮ ᱱᱚᱰᱮ ᱟᱯᱮ ᱱᱚᱝᱠᱟ ᱡᱩᱫᱤ ᱚᱴᱳ ᱥᱮᱵᱷ your work ᱡᱩᱫᱤ ᱱᱤᱦᱟᱹᱛ ᱮᱢ ᱠᱟᱜ ᱯᱮ, ᱪᱮᱫᱟᱜ ᱥᱮ ᱵᱟᱭ ᱢᱤᱥᱴᱮᱠ ᱡᱩᱫᱤ ᱮᱴᱟᱜ ᱠᱟᱹᱢᱤ ᱦᱩᱭᱱᱟ, ᱟᱫᱚ ᱚᱴᱳ ᱥᱮᱵᱷᱚᱜᱼᱟ, ᱳᱠᱮ ᱠᱟᱜ ᱯᱮ᱾ ᱛᱟᱨᱯᱚᱨᱮ ᱱᱚᱰᱮ ᱧᱮᱞ ᱯᱮ ᱢᱮᱞ ᱟᱭᱰᱤ ᱮᱢ ᱠᱟᱜ, ᱢᱮᱞ ᱟᱭᱰᱤ ᱮᱢ ᱛᱟᱵᱚᱱ ᱯᱮ, ᱟᱯᱮᱭᱟᱜ ᱢᱮᱞ ᱟᱭᱰᱤ ᱮᱢ ᱯᱮ, ᱟᱯᱮᱭᱟᱜ ᱢᱮᱞ ᱟᱭᱰᱤ ᱮᱢ ᱯᱮ᱾ ᱟᱹᱞᱤᱧᱟᱜ ᱢᱮᱞ ᱟᱭᱰᱤ ᱞᱤᱧ ᱮᱢ ᱠᱮᱜᱼᱟ᱾ ᱛᱟᱨ ᱤᱱᱟᱹ ᱛᱟᱭᱚᱢ ᱱᱮᱠᱥᱴ ᱮᱢ ᱠᱟᱜᱼᱟ, ᱱᱮᱠᱥᱴ ᱨᱮ ᱠᱞᱤᱠ ᱛᱟᱵᱚᱱ ᱯᱮ᱾ ᱞᱟᱛᱟᱨ ᱮᱢ ᱠᱟᱛᱮ ᱱᱮᱠᱥᱴ, ᱚᱸᱰᱮ ᱱᱮᱠᱥᱴ ᱨᱮ ᱠᱞᱤᱠ ᱛᱟᱵᱚᱱ ᱯᱮ᱾ ᱱᱮᱠᱥᱴ ᱨᱮᱯᱮ ᱠᱞᱤᱠ ᱞᱮᱠᱷᱟᱱ ᱫᱚ ᱚᱱᱟ ᱯᱷᱚᱨᱢ ᱦᱤᱡᱩᱜᱼᱟ᱾ ᱚᱱᱟ ᱯᱷᱚᱨᱢ ᱨᱮ ᱟᱯᱮᱭᱟᱜ ᱧᱩᱛᱩᱢ ᱚᱞ ᱯᱮ, ᱯᱷᱩᱞ ᱧᱩᱛᱩᱢ ᱚᱞ ᱛᱟᱵᱚᱱ ᱯᱮ᱾ ᱟᱹᱞᱤᱧ ᱞᱤᱧ ᱚᱞᱮᱜᱼᱟ, ᱟᱹᱞᱤᱧᱟᱜ ᱧᱩᱛᱩᱢ ᱞᱤᱧ ᱚᱞᱮᱜᱼᱟ, ᱛᱟᱨᱯᱚᱨᱮ ᱟᱹᱛᱩ ᱧᱩᱛᱩᱢ, ᱱᱚᱰᱮ ᱫᱚ ᱟᱹᱛᱩ ᱯᱮ ᱚᱞ ᱠᱮᱜᱼᱟ᱾ ᱟᱹᱛᱩ ᱯᱮ ᱚᱞ ᱠᱮᱜᱼᱟ, ᱛᱟᱨᱯᱚᱨᱮ ᱰᱤᱥᱴᱨᱤᱠ, ᱰᱤᱥᱴᱨᱤᱠ ᱚᱞ ᱠᱮᱜᱼᱟ, ᱛᱟᱨᱯᱚᱨᱮ ᱥᱴᱮᱴ, ᱥᱴᱮᱴ ᱚᱞ ᱛᱟᱭᱚᱢ ᱟᱯᱮᱭᱟᱜ ᱢᱳᱵᱟᱭᱤᱞ ᱱᱚᱢᱵᱚᱨ ᱚᱞ ᱠᱮᱜᱼᱟ ᱯᱮ᱾ ᱢᱳᱵᱟᱭᱤᱞ ᱯᱚᱨᱮ ᱟᱯᱮ ᱱᱚᱣᱟ ᱯᱷᱳᱱ ᱯᱮ, ᱜᱩᱜᱩᱞ ᱯᱮ ᱱᱚᱢᱵᱚᱨ ᱮᱢ ᱛᱟᱵᱚᱱ ᱯᱮ᱾ ᱮᱱᱠᱷᱟᱱ ᱡᱩᱫᱤ ᱟᱯᱮ ᱯᱮ ᱫᱟᱲᱮᱭᱟᱜ ᱠᱟᱱ ᱠᱷᱟᱱ ᱫᱚ ᱚᱱᱟ ᱢᱟᱫᱽᱫᱷᱚᱢ ᱛᱮ, ᱚᱱᱟ ᱱᱚᱢᱵᱚᱨ ᱢᱟᱫᱽᱫᱷᱚᱢ ᱛᱮ ᱟᱹᱞᱤᱧ ᱞᱤᱧ ᱵᱷᱮᱡᱟ ᱟᱯᱮᱭᱟ᱾ ᱤᱱᱟᱹ ᱛᱟᱭᱚᱢ ᱱᱚᱰᱮ ᱞᱟᱛᱟᱨ ᱨᱮ ᱧᱮᱞ ᱯᱮ ᱚᱞ ᱟᱠᱟᱫ PDF ᱟᱨ ᱵᱟᱝ JPG file upload ᱢᱮ᱾ ᱟᱨ ᱱᱚᱰᱮ ᱫᱚ ᱱᱤᱭᱟᱹ ᱢᱟᱲᱟᱝ ᱨᱮ ᱢᱤᱫᱴᱟᱝ ᱵᱷᱤᱰᱤᱭᱳ ᱧᱮᱞ ᱠᱮᱜᱼᱟ ᱵᱚᱱ, ᱡᱟᱥᱴ ᱥᱠᱨᱤᱱ ᱨᱮᱠᱚᱨᱰ, ᱚᱱᱟ ᱪᱮᱫ ᱞᱮᱠᱟ ᱨᱮ ᱱᱟᱦᱟᱜ ᱚᱱᱟ ᱯᱷᱟᱭᱤᱞ ᱯᱮ ᱵᱮᱱᱟᱣᱟ, PDF file, ᱚᱱᱟ ᱵᱚᱱ ᱥᱮᱵᱷ ᱦᱩᱭ ᱠᱟᱜᱼᱟ᱾ ᱛᱚ ᱮᱰ ᱯᱷᱟᱭᱤᱞ ᱨᱮ ᱠᱞᱤᱠ ᱛᱟᱵᱚᱱ ᱯᱮ᱾ ᱱᱤᱛᱚᱜ ᱫᱚ ᱮᱰ ᱯᱷᱟᱭᱤᱞ ᱨᱮ ᱠᱞᱤᱠ ᱛᱟᱵᱚᱱ ᱯᱮ᱾ ᱮᱰ ᱯᱷᱟᱭᱤᱞ ᱨᱮᱯᱮ ᱠᱞᱤᱠ ᱞᱮᱠᱷᱟᱱ ᱫᱚ ᱱᱚᱰᱮ ᱤᱱᱥᱟᱨᱴ ᱯᱷᱟᱭᱤᱞ ᱚᱞ ᱟᱠᱟᱱᱟ᱾ ᱛᱚ ᱟᱯᱞᱳᱰ ᱨᱮ ᱛᱟᱦᱮᱱ ᱯᱮ᱾ ᱡᱩᱫᱤ ᱱᱟᱦᱟᱜ ᱵᱟᱭ ᱢᱤᱥᱴᱮᱠ ᱡᱩᱫᱤ ᱢᱟᱭ ᱰᱨᱟᱭᱤᱵᱷ ᱨᱮ ᱛᱟᱦᱮᱸ ᱠᱚᱜᱼᱟ ᱟᱨ ᱵᱟᱝᱠᱷᱟᱱ ᱫᱚ ᱨᱤᱥᱮᱱᱴ ᱨᱮ ᱛᱟᱦᱮᱸ ᱠᱚᱜᱼᱟ, ᱛᱚ ᱚᱱᱟ ᱫᱚ ᱦᱟᱸᱜ ᱵᱟᱭ ᱦᱤᱡᱩᱜᱼᱟ᱾ ᱛᱚ ᱟᱯᱞᱳᱰ ᱨᱮ ᱛᱟᱦᱮᱸ ᱠᱟᱛᱮ ᱞᱟᱛᱟᱨ ᱨᱮ ᱢᱮᱱᱟᱜ ᱫᱚ ᱵᱨᱟᱣᱩᱡᱽ ᱟᱨ ᱚᱨ ᱰᱨᱮᱜᱽ ᱮᱱᱰ ᱯᱷᱟᱭᱤᱞ, ᱚᱱᱟᱨᱮ ᱠᱞᱤᱠ ᱛᱟᱵᱚᱱ ᱯᱮ ᱵᱨᱟᱣᱩᱡᱽ ᱨᱮ᱾ ᱵᱨᱟᱣᱩᱡᱽ ᱨᱮᱯᱮ ᱠᱞᱤᱠ ᱞᱮᱠᱷᱟᱱ ᱫᱚ ᱱᱚᱰᱮ ᱢᱤᱰᱤᱭᱟ ᱯᱤᱠᱟᱨ ᱦᱤᱡᱩᱜᱼᱟ, ᱞᱟᱥᱴ ᱨᱮ ᱡᱟᱦᱟᱸ ᱢᱤᱰᱤᱭᱟ ᱯᱤᱠᱟᱨ, ᱮᱱᱠᱷᱟᱱ ᱜᱮᱞᱟᱨᱤ ᱦᱤᱡᱩᱜᱼᱟ, ᱚᱸᱰᱮ ᱠᱞᱤᱠ ᱛᱟᱵᱚᱱ ᱯᱮ᱾ ᱚᱸᱰᱮ ᱯᱮ ᱠᱞᱤᱠ ᱞᱮᱠᱷᱟᱱ ᱫᱚ ᱡᱟᱥᱴ ᱧᱮᱞ ᱯᱮ, ᱨᱤᱥᱮᱱᱴ ᱨᱮ ᱛᱟᱦᱮᱸ ᱠᱚᱜᱼᱟ ᱟᱨ ᱵᱟᱝᱠᱷᱟᱱ ᱫᱚ ᱟᱯᱮ ᱚᱠᱟ ᱯᱷᱳᱞᱰᱟᱨ ᱨᱮᱯᱮ ᱥᱮᱵᱷ ᱟᱠᱟᱫᱼᱟ ᱚᱸᱰᱮ ᱪᱟᱞᱟᱣ ᱠᱟᱛᱮ ᱯᱮ ᱧᱟᱢ ᱫᱟᱲᱮᱭᱟᱜᱼᱟ᱾ ᱟᱹᱞᱤᱧ ᱡᱮᱦᱮᱛᱩ ᱢᱤᱫᱴᱟᱝ ᱞᱤᱧ ᱥᱮᱵᱷ ᱞᱮᱫ ᱛᱟᱦᱮᱸᱫ ᱚᱞᱪᱤᱠᱤ ᱢᱮᱱᱛᱮ, ᱚᱞᱪᱤᱠᱤ ᱢᱮᱱᱛᱮ ᱞᱤᱧ ᱥᱮᱵᱷ ᱞᱮᱫᱼᱟ᱾ ᱚᱸᱰᱮ ᱠᱷᱚᱱ ᱰᱟᱭᱨᱮᱠᱴ ᱞᱤᱧ ᱪᱩᱡᱽ ᱫᱟᱲᱮᱭᱟᱜᱼᱟ᱾ ᱚᱸᱰᱮ ᱠᱷᱚᱱ ᱚᱱᱟ ᱪᱮᱛᱟᱱ ᱨᱮ ᱠᱞᱤᱠ ᱞᱮᱠᱷᱟᱱ ᱚᱴᱳᱢᱮᱴᱤᱠᱞᱤ ᱚᱱᱟ ᱟᱯᱞᱳᱰᱚᱜᱼᱟ᱾ ᱟᱯᱞᱳᱰᱚᱜ ᱠᱟᱱᱟ, 1.8 MB ᱨᱮᱱᱟᱜ ᱠᱟᱱᱟ᱾ ᱚᱸᱰᱮ ᱠᱷᱚᱱ ᱰᱟᱭᱨᱮᱠᱴ ᱚᱱᱠᱟ ᱯᱮ ᱧᱟᱢ ᱫᱟᱲᱮᱭᱟᱜᱼᱟ᱾ ᱟᱨ ᱵᱟᱠᱷᱟᱱ ᱟᱨ ᱢᱤᱫᱴᱤᱡ ᱵᱩᱫᱽᱫᱷᱤᱧ ᱞᱟᱹᱭ ᱟᱯᱮ ᱠᱟᱱᱟ, ᱟᱨ ᱚᱠᱟ ᱞᱮᱠᱟ ᱯᱮ ᱧᱟᱢ ᱫᱟᱲᱮᱭᱟᱜᱼᱟ᱾ ᱠᱟᱹᱴᱤᱡ ᱡᱟᱥᱴ ᱟᱯᱞᱳᱰ ᱦᱩᱭ ᱞᱮᱱ ᱜᱮ, ᱠᱚᱢᱯᱞᱤᱴ ᱞᱮᱱ ᱜᱮ᱾ ᱠᱟᱹᱴᱤᱡ ᱱᱟᱥᱮᱱᱟᱜ ᱰᱮᱨᱤᱜ ᱠᱟᱱᱟ᱾ ᱴᱷᱤᱠ ᱜᱮᱭᱟ, ᱫᱩᱥᱨᱟ ᱟᱨ ᱢᱤᱫᱴᱤᱡ ᱯᱨᱚᱠᱟᱨ ᱤᱧ ᱫᱮᱠᱷᱟᱣ ᱟᱯᱮ ᱠᱟᱱᱟ᱾ ᱵᱨᱟᱣᱡᱟᱨ ᱨᱮᱯᱮ ᱪᱟᱞᱟᱣᱱᱟ, ᱵᱨᱟᱣᱡᱟᱨ ᱨᱮ ᱪᱟᱞᱟᱣ ᱠᱟᱛᱮ ᱡᱩᱫᱤ ᱚᱱᱠᱟ ᱵᱟᱯᱮ ᱧᱟᱢᱮᱫ ᱠᱷᱟᱱ, ᱨᱤᱥᱮᱱᱴ ᱨᱮ ᱡᱩᱫᱤ ᱱᱟᱦᱟᱜ ᱱᱤᱛᱚᱜ ᱫᱷᱟᱨᱟ ᱜᱮᱯᱮ ᱤᱭᱟᱹ ᱠᱟᱜ ᱠᱷᱟᱱ, ᱨᱤᱥᱮᱱᱴ ᱨᱮᱜᱮ ᱛᱟᱦᱮᱸ ᱠᱚᱜᱼᱟ᱾ ᱧᱮᱞ ᱯᱮ, ᱨᱤᱥᱮᱱᱴ ᱨᱮ ᱠᱚᱢᱯᱤᱴᱤᱥᱚᱱ PDF, ᱚᱱᱟ PDF ᱨᱮᱯᱮ ᱚᱛᱟ ᱠᱮᱜᱼᱟ᱾ ᱚᱛᱟ ᱞᱮᱠᱷᱟᱱ ᱯᱮ ᱚᱱᱟ ᱟᱯᱞᱳᱰᱚᱜᱼᱟ᱾ ᱚᱱᱟ ᱧᱮᱞ ᱯᱮ, ᱵᱞᱩ ᱠᱚᱢᱯᱞᱤᱴ ᱞᱮᱱᱠᱷᱟᱱ ᱫᱚ ᱛᱟᱨᱯᱚᱨᱮ ᱚᱱᱟ ᱱᱟᱦᱟᱜ ᱚᱴᱳᱢᱮᱴᱤᱠᱞᱤ ᱦᱤᱡᱩᱜᱼᱟ᱾ ᱠᱟᱹᱴᱤᱡ ᱣᱮᱴ ᱯᱮ ᱱᱟᱥᱮᱱᱟᱜ, ᱵᱟᱠᱷᱟᱱ ᱱᱟᱦᱟᱜ ᱵᱟᱯᱮ ᱵᱩᱡᱷᱟᱹᱣ ᱫᱟᱲᱮᱭᱟᱜᱼᱟ᱾ ᱛᱚ ᱱᱤᱛᱚᱜ ᱚᱱᱟ ᱫᱚ ᱦᱩᱭ ᱠᱟᱱᱟ᱾ ᱦᱩᱭ ᱯᱚᱨᱮ ᱱᱤᱛᱚᱜ ᱫᱚ ᱦᱟᱸᱜ ᱟᱵᱚᱣᱟᱜ ᱠᱟᱹᱢᱤ ᱦᱚᱨᱟ ᱯᱩᱨᱟᱹ ᱠᱚᱢᱯᱞᱤᱴ ᱮᱱᱟ᱾ ᱡᱟᱦᱟᱸ ᱯᱮ ᱚᱞ ᱠᱮᱜᱼᱟ ᱚᱱᱟ ᱯᱮ ᱥᱟᱵᱢᱤᱴ ᱠᱮᱜᱼᱟ᱾ ᱱᱤᱛᱚᱜ ᱫᱚ ᱥᱟᱵᱢᱤᱴ ᱛᱟᱭᱚᱢ ᱯᱮ, ᱯᱷᱟᱭᱱᱟᱞ ᱥᱟᱵᱢᱤᱴ ᱛᱟᱵᱚᱱ ᱯᱮ᱾ ᱯᱷᱟᱭᱱᱟᱞ ᱥᱟᱵᱢᱤᱴ ᱞᱮᱠᱷᱟᱱ ᱫᱚ ᱱᱚᱝᱠᱟ ᱦᱤᱡᱩᱜᱼᱟ, your response.